Santal Unity in Diversity. ᱡᱩᱫᱟᱹ ᱡᱩᱫᱟᱹ ᱜᱷᱟᱨᱚᱸᱡᱽ ᱨᱮ ᱢᱮᱱᱟᱜ ᱵᱚᱱ ᱨᱮᱦᱚᱸ ᱥᱟᱹᱜᱟᱹᱭ ᱛᱮᱵᱚᱱ ᱛᱚᱞ ᱟᱠᱟᱱᱟ᱾ ᱱᱚᱣᱟ ᱵᱷᱟᱨᱚᱛ ᱨᱮ ᱟᱵᱚ ᱦᱚᱲ ᱫᱚ ᱟᱭᱢᱟ ᱡᱟᱭᱜᱟ ᱨᱮ ᱢᱮᱱᱟᱜ ᱵᱚᱱᱟ᱾ ᱟᱥᱚᱠᱟᱭᱛᱮ ᱡᱷᱟᱲᱠᱷᱚᱸᱰ, ᱵᱤᱦᱟᱨ, ᱵᱮᱝᱜᱚᱞ, ᱳᱰᱤᱥᱟ, ᱱᱮᱯᱟᱞ, ᱟᱥᱟᱢ, ᱵᱷᱩᱴᱟᱱ ᱟᱨ ᱵᱟᱝᱞᱟᱫᱮᱥ ᱨᱮᱦᱚᱸ᱾ ᱦᱚᱲ ᱫᱚᱵᱚᱱ ᱧᱮᱞ ᱴᱷᱤᱠᱚᱜᱼᱟ ᱟᱹᱰᱤ ᱩᱥᱟᱹᱨᱟ᱾ ᱟᱵᱚ ᱥᱟᱱᱟᱢ ᱠᱚ ᱜᱚᱜᱚ ᱯᱟᱹᱨᱥᱤ ᱦᱚᱲ ᱛᱮᱵᱚᱱ ᱨᱚᱲᱟ ᱟᱨ ᱚᱱᱟ ᱥᱟᱶᱛᱮ ᱟᱵᱚᱣᱟᱜ ᱧᱩᱛᱩᱢ ᱢᱩᱪᱟᱹᱫ ᱨᱮ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱟᱱᱰᱤ, ᱥᱚᱨᱮᱱ, ᱴᱩᱰᱩ, ᱵᱟᱥᱠᱮ, ᱵᱮᱥᱨᱟ, ᱵᱮᱫᱮᱭᱟ, ᱯᱟᱹᱣᱨᱤᱭᱟ, ᱪᱚᱬᱮ, ᱱᱚᱣᱟ ᱧᱩᱛᱩᱢ ᱵᱚᱱ ᱚᱞᱚᱜ ᱠᱟᱱᱟ᱾ ᱡᱤᱭᱳᱜᱨᱟᱯᱷᱤᱠᱟᱞ ᱞᱳᱠᱮᱥᱚᱱ ᱤᱭᱟᱹᱛᱮ ᱟᱵᱚᱣᱟᱜ ᱨᱚᱲ ᱟᱲᱟᱝ ᱨᱮ ᱯᱷᱚᱱᱮᱴᱤᱠ ᱟᱧᱪᱚᱞᱤᱠ ᱴᱟᱱ ᱢᱮᱱᱟᱜᱼᱟ᱾ ᱢᱮᱛᱟᱜ ᱢᱮ, ᱵᱟᱝᱜᱟᱞ ᱨᱮᱱ ᱫᱚ ᱵᱟᱝᱞᱟ ᱨᱮᱭᱟᱜ ᱴᱟᱱ, ᱳᱰᱤᱥᱟ ᱨᱮᱱ ᱫᱚ ᱳᱰᱤᱭᱟ ᱨᱮᱭᱟᱜ ᱴᱟᱱ, ᱟᱨ ᱡᱷᱟᱲᱠᱷᱚᱸᱰ ᱨᱮᱱ ᱫᱚ ᱦᱤᱱᱫᱤ ᱨᱮᱭᱟᱜ ᱴᱟᱱ, ᱟᱨ ᱚᱱᱟ ᱞᱮᱠᱟᱛᱮ ᱮᱴᱟᱜ ᱠᱚᱦᱚᱸ᱾ ᱟᱵᱚ ᱥᱟᱱᱛᱟᱞ ᱠᱚᱣᱟᱜ ᱢᱟᱨᱟᱝ ᱥᱚᱱᱚᱛᱟᱜ ᱥᱮ ᱢᱟᱱᱚᱛᱟᱜ ᱡᱤᱱᱤᱥ ᱫᱚ ᱥᱟᱹᱜᱟᱹᱭ᱾ ᱱᱚᱣᱟ ᱥᱟᱹᱜᱟᱹᱭ ᱤᱭᱟᱹᱛᱮ ᱟᱵᱚ ᱫᱚ ᱜᱷᱟᱨᱚᱸᱡᱽ ᱨᱮᱵᱚᱱ ᱛᱚᱞ ᱟᱠᱟᱱᱟ, ᱡᱚᱲᱟᱣ ᱟᱠᱟᱱᱟ ᱥᱚᱢᱟᱡᱽ ᱨᱮ ᱥᱟᱱᱟᱢ ᱠᱚ ᱥᱚᱸᱜᱮ᱾ ᱱᱚᱣᱟ ᱥᱟᱹᱜᱟᱹᱭ ᱫᱚ ᱮᱛᱚᱦᱚᱵ ᱨᱮ ᱪᱟᱸᱫᱚ ᱵᱟᱵᱟ ᱴᱷᱮᱡ, ᱤᱱᱟᱹ ᱠᱟᱛᱮ ᱜᱚ ᱵᱟᱵᱟ ᱠᱷᱚᱡ ᱮᱦᱚᱵ ᱟᱠᱟᱱᱟ᱾ ᱜᱤᱫᱽᱨᱟᱹ ᱠᱚᱫᱚ ᱜᱚ ᱵᱟᱵᱟ ᱠᱚ ᱰᱚᱵᱚᱜ ᱟᱠᱚ ᱠᱟᱱᱟ ᱟᱨ ᱩᱱᱠᱤᱱ ᱫᱚ ᱜᱤᱫᱽᱨᱟᱹ ᱠᱚᱠᱤᱱ ᱟᱥᱤᱨᱵᱟᱫᱽ ᱥᱮ ᱵᱷᱚᱨᱫᱟᱱ ᱟᱠᱚ ᱠᱟᱱᱟ᱾ ᱟᱨ ᱚᱱᱟ ᱞᱮᱠᱟᱛᱮ ᱥᱟᱱᱟᱢ ᱜᱩᱛᱤᱭᱟᱹ ᱯᱮᱲᱟ, ᱱᱩᱠᱩ ᱥᱟᱱᱟᱢ ᱠᱚ ᱥᱚᱸᱜᱮ ᱟᱵᱚ ᱫᱚ ᱢᱟᱭᱟᱢ ᱛᱮᱵᱚᱱ ᱛᱚᱞ ᱟᱠᱟᱱᱟ ᱜᱷᱟᱨᱚᱸᱡᱽ ᱨᱮ, ᱥᱚᱢᱟᱡᱽ ᱨᱮ᱾ ᱱᱚᱣᱟ ᱫᱚ ᱟᱵᱚᱣᱟᱜ ᱢᱟᱨᱟᱝ ᱟᱭᱰᱮᱱᱴᱤᱴᱤ ᱠᱟᱱᱟ, ᱯᱮᱦᱪᱟᱱ ᱠᱟᱱᱟ᱾ ᱟᱵᱚ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱜᱤᱫᱽᱨᱟᱹ ᱠᱚ᱾ ᱱᱚᱣᱟ ᱥᱟᱹᱜᱟᱹᱭ ᱫᱚ ᱱᱚᱣᱟ ᱰᱚᱵᱚᱜ ᱡᱚᱦᱟᱨ ᱥᱟᱞᱟᱜ ᱮᱠᱮᱱ ᱟᱵᱚ ᱨᱮᱜᱮ ᱢᱮᱱᱟᱜᱼᱟ᱾ ᱥᱟᱹᱜᱟᱹᱭ ᱵᱟᱹᱱᱩᱜ ᱟᱱ ᱦᱚᱲ ᱫᱚ ᱴᱩᱣᱟᱹᱨ ᱞᱮᱠᱟᱱ ᱡᱟᱹᱛᱨᱤ ᱱᱚᱣᱟ ᱫᱷᱟᱹᱨᱛᱤ ᱨᱮ, ᱟᱨ ᱚᱱᱟ ᱞᱮᱠᱟᱛᱮ ᱯᱮᱦᱪᱟᱱ ᱨᱮ ᱥᱮ ᱟᱭᱰᱮᱱᱴᱤᱴᱤ ᱨᱮᱭᱟᱜ ᱨᱩᱣᱟᱹ ᱩᱰᱩᱠᱚᱜ ᱠᱟᱱᱟ᱾ ᱟᱭᱢᱟ ᱦᱚᱲ ᱱᱚᱣᱟ ᱠᱚ ᱵᱟᱠᱚ ᱢᱮᱫ ᱞᱩᱛᱩᱨᱟᱜ ᱠᱟᱱ ᱤᱭᱟᱹᱛᱮ ᱥᱟᱹᱜᱟᱹᱭ ᱟᱫᱚᱜ ᱠᱟᱱᱟ, ᱰᱚᱵᱚᱜ ᱡᱚᱦᱟᱨ ᱠᱤᱱ ᱴᱩᱣᱟᱹᱨᱚᱜ ᱠᱟᱱᱟ᱾ ᱡᱟᱦᱟᱸ ᱨᱮᱜᱮᱢ ᱛᱟᱦᱮᱱ, ᱡᱟᱦᱟᱸᱴᱟᱜ ᱜᱮᱢ ᱠᱟᱹᱢᱤ, ᱨᱮᱸᱜᱮᱡ ᱟᱨ ᱠᱤᱥᱟᱹᱲ, ᱟᱢ ᱫᱚᱢ ᱦᱚᱲ ᱠᱟᱱᱟ᱾ ᱟᱢᱟᱜ ᱢᱟᱨᱟᱝ ᱫᱷᱚᱱ ᱫᱚ ᱥᱟᱹᱜᱟᱹᱭ ᱠᱟᱱᱟ, ᱚᱱᱟᱜᱮ ᱢᱟᱨᱟᱝ ᱟᱭᱰᱮᱱᱴᱤᱴᱤ᱾ ᱫᱷᱚᱨᱚᱢ ᱞᱮᱠᱟᱛᱮ ᱟᱵᱚ ᱦᱚᱲ ᱟᱭᱢᱟ ᱵᱚᱱ ᱞᱟᱦᱟᱭᱮᱱᱟ᱾ ᱩᱱᱠᱩ ᱫᱤᱠᱩ ᱞᱮᱠᱟ ᱥᱟᱱᱟᱢ ᱠᱚ ᱦᱤᱱᱫᱩ ᱠᱟᱱ ᱨᱮᱦᱚᱸ, ᱢᱮᱱᱠᱷᱟᱱ ᱩᱱᱠᱩ ᱨᱮ ᱵᱷᱮᱜᱟᱨ ᱢᱮᱱᱟᱜᱼᱟ, ᱡᱩᱫᱟᱹ ᱡᱩᱫᱟᱹ ᱥᱤᱵᱤᱞ ᱥᱚᱲᱚᱢ ᱤᱭᱟᱹᱛᱮ᱾ ᱚᱠᱚᱭ ᱫᱚ ᱥᱤᱵ ᱠᱚ ᱯᱩᱡᱟᱹᱣᱟᱭᱟ, ᱚᱠᱚᱭ ᱫᱚ ᱠᱟᱹᱞᱤ, ᱫᱩᱨᱜᱟᱹ, ᱠᱨᱤᱥᱱᱟ, ᱢᱮᱱᱠᱷᱟᱱ ᱥᱟᱱᱟᱢ ᱠᱚ ᱠᱚ ᱦᱤᱱᱫᱩ ᱠᱟᱱᱟ᱾ ᱡᱩᱞᱦᱟ ᱦᱚᱸ ᱚᱱᱠᱟᱜᱮ ᱟᱠᱚ ᱛᱟᱞᱟᱨᱮ ᱥᱤᱭᱟ ᱟᱨ ᱥᱩᱱᱱᱤ ᱧᱩᱛᱩᱢ ᱛᱮ ᱦᱟᱹᱴᱤᱧ ᱢᱮᱱᱟᱜᱼᱟ, ᱢᱮᱱᱠᱷᱟᱱ ᱥᱟᱱᱟᱢ ᱠᱚ ᱠᱚ ᱡᱩᱞᱦᱟ ᱠᱟᱱᱟ᱾ ᱚᱱᱠᱟᱜᱮ ᱟᱵᱚ ᱦᱚᱲ ᱨᱮᱦᱚᱸ ᱥᱤᱵᱤᱞ ᱥᱚᱲᱚᱢ ᱧᱮᱞᱚᱜ ᱠᱟᱱᱟ᱾ ᱥᱟᱹᱨᱤ ᱫᱷᱚᱨᱚᱢ, ᱥᱟᱨᱱᱟ ᱫᱷᱚᱨᱚᱢ, ᱥᱟᱹᱫᱷᱩ ᱫᱷᱚᱨᱚᱢ, ᱤᱥᱟᱹᱭ ᱫᱷᱚᱨᱚᱢ, ᱦᱤᱱᱫᱩ ᱫᱷᱚᱨᱚᱢ᱾ ᱟᱨ ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱥᱟᱱᱟᱢ ᱠᱚᱜᱮ ᱟᱠᱚᱣᱟᱜ ᱯᱟᱹᱛᱭᱟᱹᱣ ᱞᱮᱠᱟ ᱚᱱᱟ ᱠᱚ ᱟᱸᱜᱚᱪ ᱫᱟᱲᱮᱭᱟᱜ ᱠᱟᱱᱟ᱾ ᱱᱚᱣᱟ ᱫᱚ ᱟᱵᱚ ᱞᱟᱹᱜᱤᱫ ᱠᱩᱥᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱵᱚ ᱞᱟᱹᱜᱤᱫ ᱢᱤᱫᱴᱮᱡ ᱟᱹᱰᱤ ᱢᱟᱨᱟᱝ ᱨᱟᱹᱥᱠᱟᱹ ᱨᱮᱭᱟᱜ ᱠᱟᱛᱷᱟ, ᱟᱵᱚᱣᱟᱜ ᱜᱚᱜᱚ ᱯᱟᱹᱨᱥᱤ, ᱪᱟᱦᱮ ᱦᱤᱱᱫᱤ, ᱵᱟᱝᱞᱟ, ᱳᱲᱤᱭᱟ, ᱱᱮᱯᱟᱞᱤ, ᱚᱥᱚᱢᱤᱭᱟ ᱛᱮᱢ ᱚᱞ, ᱢᱮᱱᱠᱷᱟᱱ ᱟᱵᱚ ᱦᱚᱲ ᱞᱟᱹᱜᱤᱫ ᱵᱟᱨᱭᱟ ᱧᱮᱞᱚᱜ ᱠᱟᱱ ᱵᱚᱨᱱᱚ ᱯᱚᱨᱤᱪᱚᱭ ᱥᱮ ᱟᱞᱯᱷᱟᱵᱮᱴ ᱢᱮᱱᱟᱜᱼᱟ᱾ ᱱᱚᱣᱟ ᱠᱤᱱ ᱨᱮᱭᱟᱜ ᱡᱟᱱᱟᱢ ᱥᱮ ᱵᱩᱠᱟᱹ ᱛᱚᱯᱟ ᱫᱚ ᱡᱩᱫᱟᱹ ᱡᱩᱫᱟᱹ ᱚᱠᱛᱮ ᱨᱮ ᱟᱨ ᱵᱟᱨ ᱡᱟᱭᱜᱟ ᱨᱮ ᱦᱩᱭ ᱞᱮᱱᱟ᱾ ᱵᱟᱱᱟᱨ ᱤᱛᱤᱦᱟᱥ ᱫᱚ ᱡᱩᱫᱟᱹ ᱜᱮᱭᱟ᱾ ᱵᱩᱨᱩ ᱫᱤᱥᱚᱢ ᱨᱮ ᱢᱟᱱᱚᱛᱟᱱ ᱵᱳᱰᱤᱝ ᱪᱮᱪᱮᱫᱤᱡ ᱟᱭᱟᱜ ᱟᱴᱠᱟᱨ ᱞᱮᱠᱟᱛᱮ ᱚᱱᱟ ᱚᱠᱛᱮ ᱨᱮ ᱟᱡ ᱚᱠᱟᱴᱟᱜ ᱮ ᱧᱮᱞ ᱟᱴᱠᱟᱨ ᱠᱮᱫ, ᱚᱱᱠᱟ ᱜᱮᱭ ᱛᱚᱞ ᱨᱟᱠᱟᱵ ᱠᱮᱫᱟ ᱵᱚᱨᱱᱚ ᱯᱚᱨᱤᱪᱚᱭ᱾ ᱚᱱᱠᱟ ᱞᱮᱠᱟᱜᱮ ᱢᱟᱱᱚᱛᱟᱱ ᱨᱚᱜᱷᱩᱱᱟᱛᱷ ᱪᱮᱪᱮᱫᱤᱡ ᱟᱭᱟᱜ ᱫᱤᱱ ᱠᱚᱨᱮ ᱚᱱᱟ ᱡᱟᱭᱜᱟ ᱨᱮ ᱦᱚᱲ ᱩᱥᱠᱩᱨ ᱠᱚ ᱞᱟᱹᱜᱤᱫ ᱵᱚᱨᱱᱚ ᱯᱚᱨᱤᱪᱚᱭᱮ ᱛᱚᱞ ᱨᱟᱠᱟᱵ ᱠᱮᱫᱟ᱾ ᱱᱚᱣᱟ ᱠᱤᱱ ᱨᱮᱭᱟᱜ ᱥᱤᱵᱤᱞ ᱥᱚᱲᱚᱢ ᱫᱚ ᱢᱮᱱᱟᱜ ᱜᱮᱭᱟ ᱦᱚᱲ ᱠᱚ ᱴᱷᱮᱡ, ᱡᱟᱭᱜᱟ ᱡᱟᱭᱜᱟ ᱧᱮᱞᱛᱮ᱾ ᱮᱱᱛᱮ ᱵᱟᱱᱟᱨᱟᱜ ᱵᱩᱠᱟᱹ ᱛᱚᱯᱟ ᱫᱚ ᱡᱩᱫᱟᱹ ᱡᱩᱫᱟᱹ ᱡᱟᱭᱜᱟ ᱨᱮ ᱦᱩᱭ ᱞᱮᱱᱟ᱾